अरे गणेश बेटा तो पास हो गया। जी हाँ, मुझे सब पता है। हाँ, हाँ, मुझे डर लगा। मैं भी उधर ही का हूँ, रायरंगपुर, उड़ीसा से। और सर, आप कहाँ से? मैं तो बिहार से हूँ। ये एलएसी का जगह है। दोनों देशों ने तय किया था, यहाँ किसी का भी कब्जा नहीं होगा। फिर ये टेंट कैसा? हमें ऊपर से ऐसा करने के लिए आदेश मिला। ये एलएसी है, भारतीय सीमा है, यहाँ किसी की भी दखलंदाजी नहीं चलेगी। हट यहाँ से। साले चीनी हमारे साहब जी को हाथ लगाएगा। ᱥᱟᱱᱟᱢ ᱠᱚ ᱡᱚᱦᱟᱨ, ᱥᱟᱱᱛᱟᱲᱤ ᱟᱲᱟᱝ ᱨᱮ ᱟᱛᱟᱝ ᱫᱟᱨᱟᱢᱮᱫ ᱯᱮᱭᱟ᱾ ᱛᱚ ᱡᱮᱢᱚᱱ ᱤᱧ ᱵᱷᱤᱰᱤᱭᱳᱧ ᱵᱮᱱᱟᱣ ᱞᱮᱫ ᱛᱟᱵᱚᱱᱟ ᱜᱟᱞᱣᱟᱱ ᱵᱤᱨ ᱵᱟᱵᱚᱫ ᱛᱮ, ᱡᱮ ᱚᱱᱟ ᱟᱹᱰᱤᱜᱟᱱ ᱦᱚᱲ ᱠᱚ ᱢᱮᱛᱟᱜ ᱠᱟᱱᱟ ᱵᱟᱝ ᱱᱟᱯᱟᱭᱟ, ᱟᱨ ᱟᱹᱰᱤᱜᱟᱱ ᱦᱚᱲ ᱫᱚᱠᱚ ᱢᱮᱛᱟᱜ ᱠᱟᱱᱟ ᱱᱟᱯᱟᱭ ᱜᱮᱭᱟ᱾ ᱛᱚ ᱚᱱᱟᱜᱮ ᱛᱮᱦᱮᱧ ᱵᱚ ᱜᱟᱞᱢᱟᱨᱟᱣᱟ ᱡᱮ ᱱᱚᱣᱟ ᱯᱷᱤᱞᱢ ᱡᱮ ᱮᱴᱟᱜ ᱯᱷᱤᱞᱢ ᱞᱮᱠᱟ ᱪᱮᱫᱟᱜ ᱵᱟᱠᱚ ᱵᱮᱱᱟᱣ ᱞᱮᱫᱟ? ᱡᱮᱥᱮ ᱟᱹᱰᱤᱜᱟᱱ ᱦᱚᱲ ᱠᱚ ᱢᱮᱱᱮᱫᱼᱟ ᱡᱮ ᱥᱟᱣᱩᱛᱷ ᱞᱮᱠᱟ ᱫᱚ ᱵᱟᱠᱚ ᱵᱮᱱᱟᱣ ᱫᱟᱲᱮᱭᱟᱫᱟ᱾ ᱛᱚ ᱪᱮᱫᱟᱜ ᱥᱟᱣᱩᱛᱷ ᱞᱮᱠᱟ ᱵᱟᱠᱚ ᱵᱮᱱᱟᱣ ᱞᱮᱫᱟ? ᱛᱚ ᱱᱚᱣᱟ ᱵᱟᱰᱟᱭ ᱞᱟᱹᱜᱤᱫ ᱱᱚᱣᱟ ᱵᱷᱤᱰᱤᱭᱳ ᱯᱩᱨᱟᱹ ᱧᱮᱞ ᱛᱟᱵᱚᱱ ᱯᱮ᱾ ᱟᱨ ᱡᱩᱫᱤ ᱯᱩᱨᱟᱹ ᱵᱷᱤᱰᱤᱭᱳ ᱦᱚᱸ ᱵᱟᱯᱮ ᱟᱸᱡᱚᱢᱟ, ᱥᱠᱤᱯ ᱠᱟᱛᱮ ᱯᱮ ᱧᱮᱞᱟ ᱥᱮ ᱯᱟᱨᱚᱢ ᱯᱟᱨᱚᱢ ᱠᱟᱛᱮ ᱯᱮ ᱧᱮᱞᱟ, ᱛᱚ ᱵᱟᱯᱮ ᱵᱩᱡᱷᱟᱹᱣ ᱧᱟᱢ ᱫᱟᱲᱮᱭᱟᱜᱼᱟ᱾ ᱛᱚ ᱫᱮᱞᱟ ᱱᱚᱣᱟ ᱵᱷᱤᱰᱤᱭᱳ ᱵᱚᱱ ᱮᱛᱚᱦᱚᱵ ᱞᱮᱜᱮ᱾ ᱛᱚᱵᱮ ᱱᱚᱣᱟ ᱯᱷᱤᱞᱢ ᱥᱟᱣᱩᱛᱷ ᱞᱮᱠᱟ ᱪᱮᱫᱟᱜ ᱵᱟᱠᱚ ᱵᱮᱱᱟᱣ ᱞᱮᱫᱟ, ᱚᱱᱟ ᱨᱮᱱᱟᱜ ᱵᱟᱨᱭᱟ ᱠᱟᱨᱚᱱ ᱢᱮᱱᱟᱜᱼᱟ᱾ ᱟᱥᱚᱞ ᱠᱟᱨᱚᱱ ᱫᱚ, ᱚᱱᱟ ᱛᱟᱭᱚᱢ ᱟᱨᱦᱚᱸ ᱮᱴᱟᱜ ᱠᱟᱨᱚᱱ ᱦᱚᱸ ᱢᱮᱱᱟᱜ ᱜᱮᱭᱟ, ᱢᱮᱱᱠᱷᱟᱱ ᱵᱟᱨᱭᱟ ᱢᱮᱱᱟᱜᱼᱟ ᱟᱥᱚᱞ ᱠᱟᱨᱚᱱ, ᱟᱥᱚᱞ ᱚᱡᱮ ᱫᱚ᱾ ᱢᱤᱫᱴᱮᱱ ᱫᱚ ᱱᱚᱣᱟ ᱠᱟᱱᱟ ᱡᱮ ᱱᱚᱣᱟ ᱯᱷᱤᱞᱢ ᱨᱮ ᱡᱟᱦᱟᱸ ᱯᱚᱭᱥᱟ ᱠᱷᱚᱨᱚᱪ ᱟᱠᱟᱱᱟ, 70 ᱞᱟᱠᱷ ᱠᱷᱚᱨᱚᱪ ᱟᱠᱟᱱᱟ᱾ ᱛᱚ 70 ᱞᱟᱠᱷ ᱫᱚ ᱟᱹᱰᱤ ᱠᱚᱢ ᱠᱟᱱᱟ᱾ ᱡᱩᱫᱤ ᱥᱟᱣᱩᱛᱷ ᱥᱟᱞᱟᱜ ᱡᱩᱫᱤ ᱟᱵᱚ ᱵᱚᱱ ᱛᱩᱞᱱᱟᱭᱟ ᱥᱮ ᱵᱚᱞᱤᱣᱩᱰ ᱥᱟᱞᱟᱜ ᱡᱩᱫᱤ ᱟᱵᱚ ᱵᱚᱱ ᱛᱩᱞᱱᱟᱭᱟ, ᱡᱩᱫᱤ ᱵᱚᱱ ᱥᱚᱢᱟᱱᱟ, ᱛᱚ ᱚᱱᱟ ᱠᱷᱚᱱ ᱫᱚ ᱟᱹᱰᱤ ᱠᱚᱢ ᱠᱷᱚᱨᱪᱟᱣ ᱠᱟᱱᱟ᱾ ᱪᱮᱫᱟᱜ ᱥᱮ ᱥᱟᱣᱩᱛᱷ ᱨᱮᱱ ᱢᱤᱫᱴᱮᱱ ᱦᱤᱨᱳ 20 ᱠᱟᱨᱳᱲ ᱠᱷᱚᱱ ᱵᱟᱹᱲᱛᱤ ᱯᱚᱭᱥᱟ ᱠᱚ ᱦᱟᱛᱟᱣ ᱛᱟᱦᱮᱱᱟ᱾ ᱥᱟᱣᱩᱛᱷ ᱨᱮᱱ ᱢᱤᱫᱴᱮᱱ ᱦᱤᱨᱳ ᱜᱮᱠᱚ ᱦᱟᱛᱟᱣ ᱛᱟᱦᱮᱱᱟ᱾ ᱟᱨ ᱟᱵᱚᱣᱟᱜ ᱱᱚᱣᱟ ᱯᱷᱤᱞᱢ ᱨᱮᱢᱟ ᱢᱟᱛᱨᱚ 70 ᱞᱟᱠᱷ ᱠᱷᱚᱨᱪᱟᱣ ᱠᱟᱱᱟ᱾ 70 ᱞᱟᱠᱷ ᱢᱟᱱᱮ 1 ᱠᱟᱨᱳᱲ ᱦᱚᱸ ᱵᱟᱝ ᱠᱷᱚᱨᱪᱟᱣ ᱠᱟᱱᱟ, 1 ᱠᱟᱨᱳᱲ ᱦᱚᱸ ᱵᱟᱝ ᱠᱷᱚᱨᱪᱟᱣ ᱠᱟᱱᱟ᱾ ᱟᱨ ᱚᱱᱟᱨᱮ 20 ᱠᱟᱨᱳᱲ ᱠᱚ ᱦᱟᱛᱟᱣ ᱛᱟᱦᱮᱸᱫ ᱢᱤᱫᱴᱮᱱ ᱦᱤᱨᱳ ᱜᱮ᱾ ᱛᱚ ᱢᱤᱫᱴᱮᱱ ᱯᱷᱤᱞᱢ ᱵᱮᱱᱟᱣ ᱨᱮ ᱛᱤᱱᱟᱹᱜ ᱠᱷᱚᱨᱪᱟᱜ ᱛᱟᱦᱮᱱᱟ? ᱢᱤᱫᱴᱮᱱ ᱦᱤᱨᱳ 20 ᱠᱟᱨᱳᱲᱮ ᱦᱟᱛᱟᱣ ᱠᱮᱫᱟ, ᱢᱟᱱᱮ 20 ᱠᱟᱨᱳᱲ ᱠᱷᱚᱱ ᱵᱮᱥᱤ ᱜᱮ᱾ ᱛᱚ ᱯᱩᱨᱟᱹ ᱯᱷᱤᱞᱢ ᱨᱮ ᱚᱱᱟᱨᱮ ᱟᱨᱚᱵ ᱴᱟᱠᱟ ᱠᱷᱚᱨᱪᱟᱜ ᱛᱟᱦᱮᱱᱟ᱾ ᱢᱟᱱᱮ ᱱᱚᱣᱟ ᱠᱷᱚᱱᱟᱜ ᱵᱩᱡᱷᱟᱹᱣ ᱠᱟᱢ 100 ᱜᱩᱱᱟ ᱵᱮᱥᱤ ᱯᱚᱭᱥᱟ ᱠᱷᱚᱨᱪᱟᱜ ᱛᱟᱦᱮᱱᱟ᱾ ᱛᱚ 100 ᱜᱩᱱᱟ ᱪᱮᱫ, ᱚᱱᱟ ᱠᱷᱚᱱ ᱟᱨᱦᱚᱸ ᱵᱮᱥᱤ ᱯᱚᱭᱥᱟ ᱠᱷᱚᱨᱪᱟᱜ ᱛᱟᱦᱮᱱᱟ᱾ ᱛᱚ ᱪᱮᱫᱟᱜ ᱚᱱᱠᱟ ᱥᱟᱣᱩᱛᱷ ᱞᱮᱠᱟ ᱫᱚ ᱵᱮᱱᱟᱣ ᱫᱟᱲᱮᱭᱟᱜᱼᱟ? ᱵᱟᱝ ᱵᱮᱱᱟᱣ ᱫᱟᱲᱮᱭᱟᱜᱼᱟ᱾ ᱛᱚ ᱢᱮᱱᱠᱷᱟᱱ ᱮᱱᱛᱮ ᱨᱮᱦᱚᱸ ᱠᱚ ᱠᱳᱥᱤᱥ ᱠᱟᱜ ᱛᱟᱵᱚᱱᱟ, ᱟᱹᱰᱤ ᱢᱚᱡᱽ ᱠᱚ ᱵᱮᱱᱟᱣ ᱠᱟᱫᱟ᱾ ᱪᱮᱫᱟᱜ ᱥᱮ ᱟᱵᱚ ᱵᱚᱱ ᱧᱮᱞ ᱞᱮᱠᱷᱟᱱ ᱡᱮ ᱱᱚᱣᱟ 70 ᱞᱟᱠᱷ ᱡᱟᱦᱟᱸ ᱠᱟᱱᱟ, ᱛᱚ ᱱᱚᱣᱟ 70 ᱞᱟᱠᱷ ᱫᱚ ᱢᱤᱫᱴᱮᱱ ᱦᱤᱨᱳ ᱦᱚᱸ ᱢᱟᱱᱮ 10 ᱟᱱᱟ ᱦᱚᱸ ᱵᱟᱭ ᱯᱟᱲᱟᱜ ᱠᱟᱱᱟ, 10 ᱯᱚᱭᱥᱟ ᱦᱚᱸ ᱩᱱᱤ ᱱᱚᱣᱟ ᱯᱚᱭᱥᱟ ᱵᱟᱝ ᱦᱩᱭᱩᱜ ᱠᱟᱱ ᱛᱟᱭᱟ᱾ ᱡᱩᱫᱤ ᱵᱚᱱ ᱧᱮᱞ ᱞᱮᱠᱷᱟᱡ, 1 ᱴᱟᱠᱟ ᱨᱮᱱᱟᱜ 10 ᱯᱚᱭᱥᱟ ᱦᱚᱸ ᱩᱱᱤ ᱞᱟᱹᱜᱤᱫ ᱱᱚᱣᱟ ᱯᱚᱭᱥᱟ ᱫᱚ ᱵᱟᱝ ᱦᱩᱭᱩᱜ ᱠᱟᱱᱟ, 70 ᱞᱟᱠᱷ ᱫᱚ ᱩᱱᱤ ᱞᱟᱹᱜᱤᱫ ᱫᱚ᱾ ᱛᱚ ᱢᱤᱫᱴᱮᱱ ᱦᱤᱨᱳᱣᱟᱜ ᱫᱟᱢ ᱦᱚᱸ ᱡᱮᱢᱚᱱ 10% ᱦᱚᱸ ᱡᱩᱫᱤ ᱵᱟᱝ ᱦᱩᱭᱩᱜ ᱠᱟᱱᱟ, ᱛᱚ ᱱᱚᱣᱟ ᱫᱚ ᱯᱷᱤᱞᱢ ᱫᱚ ᱥᱟᱣᱩᱛᱷ ᱞᱮᱠᱟ ᱫᱚ ᱪᱤᱠᱟᱹᱛᱮ ᱵᱮᱱᱟᱣ ᱫᱟᱲᱮᱭᱟᱜᱼᱟ? ᱚᱱᱟ ᱞᱮᱠᱟ ᱵᱟᱝ ᱵᱮᱱᱟᱣ ᱫᱟᱲᱮᱭᱟᱜᱼᱟ᱾ ᱚᱱᱟ ᱨᱮ ᱡᱟᱦᱟᱸ ᱠᱚ ᱤᱭᱩᱡᱽ ᱮᱫᱼᱟ, ᱡᱟᱦᱟᱸ ᱴᱮᱠᱱᱤᱠ, ᱚᱱᱟ ᱠᱚ ᱞᱮᱠᱟ ᱫᱚ ᱵᱟᱝ ᱵᱮᱱᱟᱣ ᱫᱟᱲᱮᱭᱟᱜᱼᱟ᱾ ᱮᱱᱛᱮ ᱨᱮᱦᱚᱸ ᱡᱟᱦᱟᱸ ᱠᱚ ᱤᱭᱩᱡᱽ ᱠᱟᱜ ᱛᱟᱵᱚᱱᱟ, ᱟᱹᱰᱤ ᱢᱚᱡᱽ ᱠᱚ ᱵᱮᱱᱟᱣ ᱟᱠᱟᱫ ᱛᱟᱵᱚᱱᱟ, ᱚᱱᱟ ᱦᱤᱥᱟᱹᱵ 70 ᱞᱟᱠᱷ ᱦᱤᱥᱟᱹᱵ ᱫᱚ᱾ ᱟᱨ ᱚᱱᱟᱛᱮ ᱫᱚᱥᱨᱟ ᱠᱟᱨᱚᱱ, ᱫᱚᱥᱨᱟ ᱚᱡᱮ ᱫᱚ ᱱᱚᱣᱟ ᱠᱟᱱᱟ ᱡᱮ ᱱᱚᱣᱟ ᱯᱷᱤᱞᱢ ᱫᱚ ᱢᱤᱫᱴᱮᱱ ᱵᱟᱭᱳᱯᱤᱠ ᱯᱷᱤᱞᱢ ᱠᱟᱱᱟ᱾ ᱵᱟᱭᱳᱯᱤᱠ ᱯᱷᱤᱞᱢ ᱢᱟᱱᱮ ᱩᱱᱤ ᱡᱟᱦᱟᱸ ᱜᱚᱱᱮᱥ ᱦᱟᱸᱥᱫᱟᱭ ᱛᱟᱦᱮᱸ ᱠᱟᱱᱟ, ᱩᱱᱤᱭᱟᱜ ᱡᱤᱵᱚᱱ ᱨᱮᱠᱚ ᱵᱮᱱᱟᱣ ᱠᱟᱫᱟ, ᱩᱱᱤᱭᱟᱜ ᱡᱤᱵᱚᱱ ᱪᱮᱫ ᱞᱮᱠᱟ ᱵᱤᱛᱟᱹᱣ ᱞᱮᱱᱟ᱾ ᱛᱚ ᱩᱱᱤᱭᱟᱜ ᱡᱤᱵᱚᱱ ᱫᱚ ᱡᱟᱦᱟᱸ ᱞᱮᱠᱟ ᱵᱤᱛᱟᱹᱣ ᱞᱮᱱᱟ, ᱚᱱᱠᱟ ᱠᱚ ᱵᱮᱱᱟᱣ ᱠᱟᱫᱟ᱾ ᱡᱮ ᱩᱱᱤᱭᱟᱜ ᱢᱟᱱᱮ ᱡᱚᱱᱚᱢ ᱠᱷᱚᱱᱟᱜ ᱜᱩᱡᱩᱜ ᱫᱷᱟᱹᱵᱤᱡ ᱪᱮᱫ ᱞᱮᱠᱟ ᱩᱱᱤ ᱵᱤᱛᱟᱹᱣ ᱞᱮᱱᱟ, ᱪᱮᱫ ᱞᱮᱠᱟ ᱠᱟᱹᱴᱤᱡ ᱨᱮ ᱛᱟᱦᱮᱸ ᱞᱮᱱᱟ, ᱚᱱᱟ ᱛᱟᱭᱚᱢ ᱡᱩᱣᱟᱹᱱ ᱮᱱᱟᱭ ᱪᱮᱫ ᱞᱮᱠᱟ, ᱩᱱᱤ ᱪᱮᱫ ᱞᱮᱠᱟᱭ ᱯᱟᱲᱦᱟᱣ ᱞᱮᱱᱟ, ᱟᱨ ᱪᱮᱫ ᱞᱮᱠᱟ ᱩᱱᱠᱩ ᱚᱸᱰᱮ ᱞᱟᱹᱲᱦᱟᱹᱭ ᱦᱩᱭᱱᱟ᱾ ᱛᱚ ᱚᱱᱟ ᱞᱟᱹᱲᱦᱟᱹᱭ ᱦᱚᱸᱛᱚ ᱚᱸᱰᱮ ᱫᱚ ᱯᱷᱟᱞᱛᱩ ᱫᱚ ᱵᱟᱠᱚ ᱩᱫᱩᱜ ᱫᱟᱲᱮᱭᱟᱜᱼᱟ᱾ ᱩᱱᱤ ᱡᱩᱫᱤ ᱚᱸᱰᱮ, ᱡᱩᱫᱤ ᱚᱱᱟ ᱡᱷᱟᱲᱟᱯ ᱢᱤᱫᱴᱮᱱ, ᱚᱸᱰᱮ ᱫᱚ ᱱᱚᱣᱟ ᱫᱚ ᱵᱟᱠᱚ ᱩᱫᱩᱜ ᱫᱟᱲᱮᱭᱟᱜᱼᱟ ᱡᱮ ᱠᱟᱥᱢᱤᱨ ᱨᱮᱱᱟᱜ ᱞᱟᱹᱲᱦᱟᱹᱭ ᱥᱮ ᱡᱟᱦᱟᱱᱟᱜ, ᱡᱮᱢᱚᱱ ᱮᱴᱟᱜ ᱴᱷᱮᱡ ᱡᱮᱢᱚᱱ ᱞᱟᱹᱲᱦᱟᱹᱭ ᱦᱩᱭ ᱵᱟᱲᱟᱣ ᱠᱟᱱᱟ, ᱟᱹᱰᱤ ᱫᱤᱱ ᱞᱟᱹᱲᱦᱟᱹᱭ, ᱚᱱᱠᱟ ᱛᱚ ᱵᱟᱠᱚ ᱩᱫᱩᱜ ᱫᱟᱲᱮᱭᱟᱜᱼᱟ᱾ ᱡᱟᱦᱟᱸ ᱞᱮᱠᱟᱨᱮ ᱜᱚᱡ ᱮᱱᱟ, ᱚᱱᱠᱟ ᱜᱮ ᱚᱱᱟ ᱫᱚᱠᱚ ᱩᱫᱩᱜ ᱫᱟᱲᱮᱭᱟᱜᱼᱟ᱾ ᱟᱨ ᱚᱱᱟ ᱛᱟᱭᱚᱢ ᱡᱮ ᱠᱚᱞᱮᱡᱽ ᱡᱮᱢᱚᱱᱮ ᱪᱟᱞᱟᱣᱱᱟ, ᱠᱚᱞᱮᱡᱽ ᱨᱮ ᱚᱠᱟ ᱞᱮᱠᱟᱭ ᱯᱟᱲᱦᱟᱣ ᱞᱮᱱᱟ, ᱚᱠᱟ ᱞᱮᱠᱟ ᱩᱱᱤ ᱮᱰᱢᱤᱥᱚᱱ ᱦᱩᱭᱱᱟ, ᱚᱱᱟ ᱜᱮᱛᱚ ᱠᱚ ᱩᱫᱩᱜ ᱫᱟᱲᱮᱭᱟᱜᱼᱟ᱾ ᱟᱨ ᱫᱩᱥᱨᱟ ᱠᱟᱛᱷᱟ ᱱᱚᱣᱟ ᱠᱟᱱᱟ, ᱡᱮᱥᱮ ᱡᱟᱦᱟᱸᱭ ᱠᱚᱫᱚ ᱦᱩᱫᱤᱥ ᱛᱟᱦᱮᱱᱟᱠᱚ ᱯᱟᱥᱮᱡ ᱥᱟᱣᱩᱛᱷ ᱞᱮᱠᱟ ᱥᱮ ᱵᱚᱞᱤᱣᱩᱰ ᱞᱮᱠᱟ ᱪᱮᱫᱟᱜ ᱦᱚᱨᱚᱜ ᱵᱟᱝ ᱛᱟᱦᱮᱸ ᱞᱮᱱᱟ, ᱦᱟᱱᱟ ᱱᱚᱣᱟ᱾ ᱛᱚ ᱩᱱᱤ ᱫᱚ ᱢᱤᱫᱴᱮᱱ ᱥᱟᱱᱛᱟᱞᱮ ᱛᱟᱦᱮᱸ ᱠᱟᱱᱟ, ᱟᱨ ᱥᱟᱱᱛᱟᱞᱟᱜ ᱡᱟᱦᱟᱸ ᱟᱹᱨᱤᱪᱟᱹᱞᱤ ᱠᱟᱱᱟ, ᱚᱱᱟ ᱞᱮᱠᱟ ᱜᱮᱛᱚ ᱠᱚ ᱩᱫᱩᱜᱟ᱾ ᱡᱩᱫᱤ ᱥᱟᱱᱛᱟᱞᱟᱜ ᱟᱹᱨᱤᱪᱟᱹᱞᱤ ᱞᱮᱠᱟ ᱵᱟᱠᱚ ᱩᱫᱩᱜᱟ, ᱟᱡ ᱵᱟᱵᱟ ᱡᱩᱫᱤ ᱫᱷᱩᱛᱤᱜ ᱠᱟᱱ ᱛᱟᱦᱮᱱᱟ, ᱚᱸᱰᱮ ᱡᱩᱫᱤ ᱯᱷᱩᱞ ᱯᱮᱱᱴ ᱠᱚ ᱩᱫᱩᱜᱮᱭᱟ, ᱦᱮᱸ, ᱟᱡ ᱡᱩᱫᱤ ᱠᱟᱹᱴᱤᱡ ᱨᱮ ᱚᱱᱠᱟ ᱚᱲᱮᱡ ᱚᱲᱮᱡ ᱟᱝᱨᱚᱵ ᱦᱚᱨᱚᱜ ᱠᱟᱛᱮ ᱛᱟᱦᱮᱱ ᱠᱟᱱ ᱛᱟᱦᱮᱸᱫ, ᱚᱱᱟ ᱡᱩᱫᱤ ᱢᱚᱡᱽ ᱟᱝᱨᱚᱵ ᱨᱮᱠᱚ ᱩᱫᱩᱜᱮᱭᱟ, ᱟᱨ ᱚᱱᱟ ᱥᱟᱶᱛᱮ ᱡᱩᱫᱤ ᱟᱡ ᱡᱩᱫᱤ ᱢᱤᱫᱴᱮᱱ ᱨᱟᱹᱯᱩᱫ ᱨᱟᱹᱯᱩᱫ ᱠᱚᱞᱮᱡᱽ ᱨᱮ ᱥᱮ ᱨᱟᱹᱯᱩᱫ ᱨᱟᱹᱯᱩᱫ ᱥᱠᱩᱞ ᱨᱮ ᱯᱟᱲᱦᱟᱣ ᱞᱮᱱᱟ, ᱟᱨ ᱚᱱᱟ ᱡᱩᱫᱤ ᱮᱠᱫᱚᱢ ᱦᱟᱭ, ᱢᱟᱱᱮ ᱮᱠᱫᱚᱢ ᱯᱨᱟᱭᱵᱷᱮᱴ ᱥᱠᱩᱞ ᱠᱚ ᱡᱩᱫᱤ ᱠᱚ ᱩᱫᱩᱜᱟ, ᱛᱚ ᱚᱱᱟ ᱦᱚᱸᱛᱚ ᱵᱟᱝ ᱱᱟᱯᱟᱭᱚᱜᱼᱟ᱾ ᱛᱚ ᱯᱟᱞᱮ ᱚᱱᱟᱛᱮ ᱟᱹᱰᱤ ᱜᱟᱱ ᱦᱚᱲ ᱠᱚ ᱢᱮᱱᱮᱫ ᱛᱟᱵᱚᱱᱟ ᱡᱮ ᱢᱚᱡᱽ ᱵᱟᱝ ᱵᱩᱡᱷᱟᱹᱜ ᱠᱟᱱᱟ, ᱪᱮᱫᱟᱜ ᱥᱮ ᱢᱚᱡᱽ ᱥᱤᱱ ᱵᱟᱹᱱᱩᱜᱼᱟ, ᱛᱚ ᱦᱟᱱᱟ ᱵᱟᱹᱱᱩᱜᱼᱟ, ᱱᱚᱣᱟ ᱵᱟᱹᱱᱩᱜᱼᱟ᱾ ᱞᱮᱠᱤᱱ ᱤᱧ ᱮᱱᱦᱚᱸᱧ ᱧᱮᱞ ᱠᱮᱜᱼᱟ ᱵᱚᱞᱮ ᱱᱤᱱᱟᱹᱜ ᱱᱟᱯᱟᱭ ᱢᱮᱱᱟᱜᱼᱟ, ᱱᱤᱱᱟᱹᱜ ᱱᱟᱯᱟᱭ ᱢᱮᱱᱟᱜᱼᱟ᱾ ᱟᱨᱢᱤ ᱠᱮᱢᱯ ᱠᱚᱠᱚ ᱩᱫᱩᱜ ᱟᱠᱟᱫᱟ, ᱟᱨ ᱚᱱᱟ ᱥᱟᱶᱛᱮ ᱚᱸᱰᱮ ᱞᱟᱹᱲᱦᱟᱹᱭ ᱦᱚᱸ ᱡᱟᱦᱟᱸ ᱞᱮᱠᱟ ᱦᱩᱭ ᱞᱮᱱᱟ ᱚᱱᱠᱟ ᱜᱮᱠᱚ ᱩᱫᱩᱜ ᱟᱠᱟᱫᱟ᱾ ᱟᱫᱚ ᱢᱤᱫ ᱵᱟᱨ ᱦᱚᱲ ᱠᱚ ᱢᱮᱱᱮᱫᱼᱟ ᱡᱮ VFX ᱡᱟᱦᱟᱸ ᱠᱚ ᱤᱭᱩᱡᱽ ᱟᱠᱟᱫᱼᱟ, ᱡᱮ ᱚᱱᱟ ᱠᱚ ᱧᱮᱞ ᱴᱷᱤᱠᱚᱜ ᱠᱟᱱᱟ ᱵᱚᱞᱮ ᱚᱠᱟᱴᱷᱮᱡ ᱪᱮᱠᱟᱜ ᱠᱟᱱᱟ ᱵᱟᱝ᱾ ᱞᱮᱠᱤᱱ ᱵᱚᱭᱦᱟ ᱠᱚ, ᱡᱮ ᱵᱟᱝ ᱧᱮᱞ ᱴᱷᱤᱠᱚᱜ ᱠᱟᱱᱟ᱾ ᱟᱢ ᱱᱚᱣᱟ ᱯᱷᱤᱞᱢ ᱨᱮᱱᱟᱜ ᱡᱟᱦᱟᱸ ᱤᱢᱳᱥᱚᱱ ᱠᱟᱱᱟ, ᱡᱟᱦᱟᱸ ᱱᱚᱣᱟ ᱯᱷᱤᱞᱢ ᱪᱮᱫ ᱞᱮᱠᱟ ᱠᱚ ᱵᱮᱱᱟᱣ ᱠᱟᱫᱟ, ᱩᱱᱤᱭᱟᱜ ᱠᱟᱹᱦᱱᱤ ᱡᱟᱦᱟᱸ ᱠᱚ ᱵᱮᱱᱟᱣ ᱠᱟᱫᱟ, ᱚᱱᱟ ᱨᱮ ᱫᱷᱮᱭᱟᱱ ᱢᱮ᱾ ᱟᱢ ᱫᱚ ᱦᱟᱱᱛᱮ ᱫᱚ ᱪᱮᱫ ᱮᱢ ᱫᱷᱮᱭᱟᱱ ᱫᱟ? ᱵᱟᱝ, ᱦᱟᱱᱛᱮ ᱦᱚᱸ ᱫᱷᱮᱭᱟᱱ ᱞᱟᱹᱠᱛᱤ ᱠᱟᱱ ᱜᱮᱭᱟ᱾ ᱛᱚ ᱫᱷᱮᱭᱟᱱ ᱫᱚ ᱞᱟᱹᱠᱛᱤ ᱠᱟᱱ ᱜᱮᱭᱟ, ᱞᱮᱠᱤᱱ ᱢᱮᱱᱠᱷᱟᱱ ᱮᱱᱦᱚᱸ ᱢᱟᱱᱮ ᱴᱷᱤᱠ ᱜᱮ ᱵᱮᱱᱟᱣ ᱠᱟᱫᱟ, ᱟᱹᱰᱤ ᱢᱚᱡᱽ ᱜᱮ ᱵᱮᱱᱟᱣ ᱠᱟᱱᱟ᱾ ᱛᱚ ᱚᱱᱟ ᱠᱚ ᱥᱟᱞᱟᱜ ᱡᱩᱫᱤ ᱵᱚᱱ ᱛᱩᱞᱚᱱᱟᱭᱟ ᱵᱚᱞᱤᱣᱩᱰ, ᱦᱚᱞᱤᱣᱩᱰ ᱥᱟᱞᱟᱜ ᱟᱨ ᱥᱟᱣᱩᱛᱷ ᱥᱟᱞᱟᱜ, ᱛᱚ ᱚᱱᱟ ᱞᱮᱠᱟ ᱫᱚ ᱵᱟᱝ ᱵᱮᱱᱟᱣ ᱫᱟᱲᱮᱭᱟᱜ ᱠᱟᱱᱟ᱾ ᱡᱟᱦᱟᱸ ᱦᱤᱞᱳᱜ ᱟᱵᱚ ᱦᱚᱸ ᱢᱟᱱᱮ ᱩᱱᱟᱹᱜ ᱴᱟᱠᱟ ᱵᱚᱱ ᱯᱷᱟᱥᱟᱣᱟ, 100 ᱠᱟᱨᱳᱲ, 200 ᱠᱟᱨᱳᱲ, ᱡᱚᱠᱷᱚᱱ ᱟᱵᱚ ᱩᱱᱟᱹᱜ ᱴᱟᱠᱟ ᱯᱷᱤᱞᱢ ᱵᱮᱱᱟᱣ ᱨᱮᱵᱚᱱ ᱞᱟᱜᱟᱣᱟ, ᱩᱱ ᱦᱤᱞᱳᱜ ᱫᱚ ᱟᱵᱚᱣᱟᱜ ᱦᱚᱸ ᱚᱱᱠᱟ ᱯᱷᱤᱞᱢ, ᱡᱮᱢᱚᱱ ᱟᱵᱚ ᱵᱚᱱ ᱧᱮᱞ ᱠᱟᱫᱟ, ᱡᱮᱢᱚᱱ ᱯᱟᱴᱷᱟᱱ ᱯᱷᱤᱞᱢ, ᱯᱟᱴᱷᱟᱱ ᱯᱷᱤᱞᱢ ᱨᱮ 250 ᱠᱟᱨᱳᱲ, 250 ᱠᱟᱨᱳᱲ ᱠᱷᱚᱨᱪᱟᱣ ᱠᱟᱱᱟ, ᱟᱨ ᱱᱚᱣᱟ ᱨᱮ 1 ᱠᱟᱨᱳᱲ ᱦᱚᱸ ᱵᱟᱝ ᱠᱷᱚᱨᱪᱟᱣ ᱠᱟᱱᱟ᱾ ᱛᱚ ᱚᱱᱟ ᱤᱭᱟᱹᱛᱮ ᱯᱟᱴᱷᱟᱱ ᱞᱮᱠᱟ ᱫᱚ ᱵᱟᱝ ᱵᱮᱱᱟᱣ ᱫᱟᱲᱮᱭᱟᱜᱼᱟ᱾ ᱛᱚ ᱟᱵᱚ ᱡᱩᱫᱤ ᱟᱵᱚ ᱵᱚᱱ ᱢᱚᱱᱮᱭᱟ ᱡᱮ ᱟᱵᱚᱣᱟᱜ ᱯᱷᱤᱞᱢ ᱦᱚᱸ ᱡᱮᱢᱚᱱ ᱯᱟᱴᱷᱟᱱ ᱞᱮᱠᱟ ᱵᱮᱱᱟᱜ ᱟᱨ ᱥᱟᱣᱩᱛᱷ ᱞᱮᱠᱟ ᱵᱮᱱᱟᱜ ᱥᱮ ᱦᱚᱞᱤᱣᱩᱰ ᱞᱮᱠᱟ ᱵᱮᱱᱟᱜ, ᱛᱚ ᱟᱵᱚᱣᱟᱜ ᱯᱷᱤᱞᱢ ᱟᱵᱚᱛᱮ ᱟᱹᱰᱤ ᱡᱟᱹᱥᱛᱤ ᱧᱮᱞ ᱦᱩᱭᱩᱜ ᱛᱟᱵᱚᱱᱟ ᱟᱨ ᱩᱱᱠᱩ ᱠᱟᱢᱟᱭ ᱮᱢᱟ ᱠᱚ ᱦᱩᱭᱩᱜ ᱛᱟᱵᱚᱱᱟ᱾ ᱛᱚ ᱢᱤᱫ ᱫᱤᱱ ᱱᱤᱦᱟᱹᱛ ᱜᱮᱠᱚ ᱵᱮᱱᱟᱣ ᱫᱟᱲᱮᱭᱟᱜ ᱛᱟᱵᱚᱱᱟ᱾ ᱪᱮᱫᱟᱜ ᱥᱮ ᱱᱚᱝᱠᱟᱱᱟᱜ ᱯᱷᱤᱞᱢ ᱦᱚᱸᱛᱚ ᱵᱟᱠᱚ ᱵᱮᱱᱟᱣ ᱠᱟᱫᱟ ᱡᱮ ᱱᱚᱝᱠᱟ ᱦᱟᱸᱰᱮ ᱞᱟᱹᱲᱦᱟᱹᱭ ᱪᱟᱹᱞᱩᱜ ᱠᱟᱱᱟ ᱥᱮ ᱟᱨᱢᱤ ᱠᱮᱢᱯ ᱨᱮᱱᱟᱜ ᱩᱱᱟᱹᱜ ᱩᱱᱟᱹᱜ ᱦᱚᱲ ᱦᱟᱛᱟᱣ, ᱱᱚᱣᱟ ᱵᱟᱠᱚ ᱵᱮᱱᱟᱣ ᱫᱟᱲᱮ ᱟᱠᱟᱫ ᱛᱟᱦᱮᱸᱱ ᱥᱮ ᱞᱟᱦᱟᱛᱮ᱾ ᱛᱚ ᱱᱤᱱᱟᱹᱜ ᱠᱚ ᱵᱮᱱᱟᱣ ᱠᱮᱫ ᱛᱟᱵᱚᱱᱟ, ᱟᱹᱰᱤ ᱟᱭᱢᱟ 70 ᱞᱟᱠᱷ ᱛᱮᱠᱚ ᱵᱮᱱᱟᱣ ᱠᱮᱫᱟ, ᱢᱟᱱᱮ ᱟᱹᱰᱤ ᱠᱚᱢ ᱯᱚᱭᱥᱟ ᱛᱮ᱾ ᱢᱟᱱᱮ ᱵᱩᱡᱷᱟᱹᱣ ᱠᱮᱭᱟ ᱵᱚᱱ, ᱱᱚᱣᱟ ᱫᱚ ᱢᱟᱱᱮ 1000 ᱨᱮ 5 ᱴᱟᱠᱟ ᱛᱮ ᱱᱚᱣᱟ ᱯᱷᱤᱞᱢ ᱠᱚ ᱵᱮᱱᱟᱣ ᱠᱮᱫ ᱛᱟᱵᱚᱱᱟ᱾ 1000 ᱛᱮ ᱡᱩᱫᱤ ᱯᱷᱤᱞᱢ ᱵᱮᱱᱟᱜᱼᱟ, ᱛᱚ 5 ᱴᱟᱠᱟ ᱛᱮ ᱯᱷᱤᱞᱢ ᱠᱚ ᱵᱮᱱᱟᱣ ᱠᱮᱫ ᱛᱟᱵᱚᱱᱟ᱾ ᱛᱚ 5 ᱴᱟᱠᱟ ᱫᱚ ᱚᱠᱟ ᱞᱮᱠᱟ ᱵᱮᱱᱟᱜᱼᱟ? ᱢᱮᱱᱠᱷᱟᱱ ᱮᱱᱦᱚᱸ ᱢᱚᱡᱽ ᱠᱷᱚᱡ ᱢᱚᱡᱽ ᱠᱚ ᱵᱮᱱᱟᱣ ᱠᱮᱫ ᱛᱟᱵᱚᱱᱟ᱾ ᱛᱚ ᱚᱱᱟ ᱤᱭᱟᱹᱛᱮ ᱮᱠᱫᱚᱢ ᱟᱵᱚ ᱵᱚᱱ ᱪᱟᱞᱟᱜ ᱢᱟ ᱟᱨ ᱵᱚᱱ ᱧᱮᱞ ᱢᱟ, ᱥᱟᱱᱟᱢ ᱦᱚᱲ ᱵᱚᱱ ᱞᱟᱹᱭ ᱠᱚᱢᱟ ᱱᱟᱯᱟᱭ ᱜᱮᱭᱟ᱾ ᱟᱨ ᱱᱟᱥᱮ ᱦᱚᱸ ᱵᱚᱱ ᱱᱚᱣᱟ ᱚᱱᱠᱟ ᱫᱚ ᱵᱟᱵᱚᱱ ᱯᱨᱚᱪᱟᱨ ᱢᱟ, ᱵᱟᱝ ᱱᱟᱯᱟᱭᱟ᱾ ᱮᱠᱫᱚᱢ ᱥᱟᱱᱛᱟᱞᱤ ᱦᱤᱥᱟᱹᱵ ᱛᱮ ᱮᱠᱫᱚᱢ ᱱᱟᱯᱟᱭᱟ, ᱥᱩᱯᱟᱨ ᱦᱤᱴ ᱜᱮᱭᱟ᱾ ᱛᱚ ᱱᱚᱣᱟ ᱜᱮ ᱛᱮᱦᱮᱧᱟᱜ ᱵᱷᱤᱰᱤᱭᱳ ᱨᱮᱫᱚ ᱛᱟᱦᱮᱸ ᱠᱟᱱᱟ, ᱡᱮ ᱞᱟᱹᱭ ᱨᱮᱱᱟᱜ ᱛᱟᱦᱮᱸ ᱠᱟᱱᱟ ᱡᱮ ᱥᱟᱣᱩᱛᱷ ᱞᱮᱠᱟ ᱥᱮ ᱵᱚᱞᱤᱣᱩᱰ ᱞᱮᱠᱟ, ᱦᱚᱞᱤᱣᱩᱰ ᱞᱮᱠᱟ ᱱᱚᱣᱟ ᱯᱷᱤᱞᱢ ᱪᱮᱫᱟᱜ ᱵᱟᱠᱚ ᱵᱮᱱᱟᱣ ᱫᱟᱲᱮᱭᱟᱫᱟ᱾ ᱛᱚ ᱚᱱᱟᱧ ᱞᱟᱹᱭ ᱠᱮᱫ ᱛᱟᱵᱚᱱᱟ ᱵᱟᱨᱭᱟ, ᱢᱤᱫᱴᱮᱱ ᱠᱷᱚᱨᱪᱟ ᱠᱷᱟᱹᱛᱤᱨ ᱛᱮ, ᱟᱨ ᱫᱚᱥᱟᱨ ᱫᱚ ᱚᱱᱮ ᱡᱮ ᱱᱚᱣᱟ ᱫᱚ ᱢᱤᱫᱴᱮᱱ ᱵᱟᱭᱳᱯᱤᱠ, ᱩᱱᱤᱭᱟᱜ ᱡᱤᱵᱚᱱ ᱨᱮᱠᱚ ᱵᱮᱱᱟᱣ ᱟᱠᱟᱫᱟ, ᱩᱱᱤ ᱡᱤᱵᱚᱱ ᱚᱠᱟ ᱞᱮᱠᱟᱭ ᱠᱷᱟᱸᱰᱟᱣ ᱞᱮᱫᱟ᱾ ᱛᱚ ᱩᱱᱤᱭᱟᱜ ᱡᱤᱵᱚᱱ ᱫᱚ ᱮᱴᱟᱜ ᱞᱮᱠᱟ ᱫᱚ ᱵᱟᱠᱚ ᱩᱫᱩᱜ ᱫᱟᱲᱮᱭᱟᱜᱼᱟ, ᱡᱟᱦᱟᱸ ᱞᱮᱠᱟ ᱠᱷᱟᱸᱰᱟᱣ ᱟᱠᱟᱫ ᱟᱭ ᱚᱱᱠᱟ ᱜᱮᱠᱚ ᱩᱫᱩᱜ ᱫᱟᱲᱮᱭᱟᱜᱼᱟ᱾ ᱛᱚᱵᱮ ᱴᱷᱤᱠ ᱜᱮᱭᱟ, ᱢᱟ ᱱᱤᱛᱟᱜ ᱵᱷᱤᱰᱤᱭᱳ ᱨᱮᱫᱚ ᱤᱱᱟᱹᱜ ᱜᱮ, ᱢᱟ ᱥᱟᱱᱟᱢ ᱠᱚ ᱢᱩᱪᱟᱹᱫ᱾ ए माँ, कल से छोटे को स्कूल लेके जाओ माँ। ये दोनों बच्चे भी यहाँ पढ़ेंगे। फाड़ दिया। छोड़ेंगे नहीं तुमको। रिपोर। डंगरी। डंगरी, इधर आओ, इधर आओ। भैया, मैं वो स्कूल नहीं जाऊंगा, मास्टर लोग मारते हैं। अरे बाप रे! छोटे के पढ़ाई में पैसों की दिक्कतें आ रही हैं, इसलिए मैंने ये फैसला किया कि तुम्हारे काम में मैं भी हाथ बटाऊं। अजी, गणेश तो 2 दिन के लिए ही आया था ना, तो महीना भर होने को जा रहा है और जाने का नाम ही नहीं ले रहा है। माँ सुनो, मैं वहाँ गोल पहाड़ी में नहीं रहूंगा। पढ़ाई छोड़ना चाहता है क्या? मेरे साथ शादी करोगे कि नहीं, वो बताओ मुझे। ये बैंक में नौकरी करता है, हाँ? तुम्हारा औकात भी है? दोनों बच्चों की परवरिश कैसे करूं, समझ ही नहीं आ रहा। बाबा, सब लोग तो नए नए कपड़े पहन रहे हैं, हम लोग क्यों नहीं पहन रहे हैं? बोलो ना बाबा। तुम्हें हड़िया बेचते देखता हूँ, मुझे अच्छा नहीं लगता है, तो सोचा मैं तुम्हारा हाथ बटा दूंगा। बाबा, नहीं तो मैं ही इसे साइकिल से पहुंचा दूंगा टाटा। बेटा, टाटा तो बहुत ही दूर है और हाथियों का भी तो डर है। तुम कसम खाओ, एक दिन तुम कामयाब होगे जरूर। वंदे मातरम, वंदे मातरम, वंदे मातरम, वंदे मातरम।